ᱢᱟᱨᱟᱝ ᱤᱧ ᱥᱮᱫ ᱠᱷᱚᱱ ᱛᱮᱦᱮᱧ ᱟᱨᱦᱚᱸ ᱢᱤᱫᱴᱮᱱ ᱟᱯᱮ ᱞᱟᱹᱜᱤᱫ ᱱᱟᱣᱟ ᱵᱷᱤᱰᱤᱭᱳ ᱟᱹᱜᱩ ᱥᱚᱫᱚᱨ ᱠᱟᱜᱼᱟ᱾ ᱚᱱᱟᱛᱮ ᱟᱯᱮ ᱠᱚ ᱟᱛᱟᱝ ᱫᱟᱨᱟᱢ ᱢᱮᱱᱟᱜᱼᱟ ᱤᱧᱟᱹᱜ ᱪᱮᱱᱮᱞ ᱡᱟᱜᱣᱟᱨ ᱛᱟᱦᱮᱱ ᱨᱮ᱾ ᱫᱮᱞᱟ ᱤᱧ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ, ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱵᱟᱴᱚᱱ ᱚᱱᱟ ᱦᱚᱸ ᱡᱚᱴᱮᱫ ᱛᱚᱨᱟ ᱛᱟᱵᱚᱱ ᱯᱮ, ᱥᱟᱭᱤᱰ ᱨᱮᱭᱟᱜ ᱜᱷᱟᱱᱴᱤ ᱵᱟᱴᱚᱱ ᱚᱱᱟ ᱦᱚᱸ ᱡᱚᱴᱮᱫ ᱛᱟᱵᱚᱱ ᱯᱮ, ᱟᱨ ᱱᱚᱣᱟ ᱵᱷᱤᱰᱤᱭᱳ ᱡᱟᱹᱥᱛᱤ ᱠᱮ ᱡᱟᱹᱥᱛᱤ ᱟᱯᱮ ᱜᱟᱛᱮ ᱴᱷᱮᱱ ᱥᱮᱭᱟᱨ ᱯᱮ᱾ ᱟᱨ ᱫᱮᱞᱟ ᱛᱚᱵᱮ ᱱᱚᱣᱟ ᱵᱷᱤᱰᱤᱭᱳ ᱵᱚᱱ ᱧᱮᱞ ᱞᱮᱜᱮ᱾ ᱢᱮᱱᱫᱚ ᱤᱥᱟᱹᱭ ᱥᱟᱱᱛᱟᱲ ᱟᱨ ᱥᱟᱨᱱᱟ ᱥᱟᱱᱛᱟᱲ ᱵᱷᱤᱛᱤᱨ ᱨᱮ ᱛᱟᱯᱟᱢ ᱦᱩᱭᱩᱜᱼᱟ᱾ ᱟᱸᱡᱚᱢ ᱠᱮᱫᱟ ᱵᱚᱱ, ᱱᱩᱭ ᱪᱮᱫ ᱮ ᱢᱮᱱᱮᱫ ᱠᱟᱱᱟ, ᱱᱩᱭ ᱜᱩᱨᱤᱡ ᱵᱚᱦᱚᱜ ᱦᱚᱲ᱾ ᱱᱩᱭ ᱫᱚ ᱚᱱᱟ ᱞᱤᱯᱤ ᱠᱷᱚᱱ ᱱᱟᱛᱮ ᱟᱵᱚ ᱤᱥᱟᱹᱭ ᱦᱚᱲ ᱵᱟᱨᱮᱛᱮ ᱟᱹᱰᱤ ᱵᱟᱹᱲᱤᱡ ᱵᱟᱹᱲᱤᱡ ᱠᱟᱛᱷᱟᱭ ᱢᱮᱱᱮᱫ ᱠᱟᱱᱟ᱾ ᱟᱨ ᱱᱤᱛ ᱦᱚᱸᱵᱚᱱ ᱟᱸᱡᱚᱢ ᱫᱟᱲᱮᱭᱟᱫᱟ ᱢᱮᱱᱛᱮ ᱱᱩᱭ ᱫᱚ ᱤᱥᱟᱹᱭ ᱵᱤᱨᱳᱫᱷᱤ ᱠᱟᱱᱟᱭ᱾ ᱱᱩᱭ ᱫᱚ ᱡᱟᱦᱟᱸ ᱵᱚᱱ ᱧᱮᱞ ᱫᱟᱲᱮᱭᱟᱭ ᱠᱟᱱᱟ, ᱱᱩᱭᱟᱜ ᱫᱚ ᱞᱟᱦᱟᱛᱮ ᱢᱤᱫᱴᱮᱡ ᱪᱮᱱᱮᱞ ᱦᱚᱸ ᱰᱤᱞᱤᱴ ᱟᱠᱟᱱ ᱛᱟᱭᱟ, ᱟᱨ ᱱᱤᱛᱚᱜ ᱟᱨᱦᱚᱸ ᱵᱤᱨ ᱵᱟᱦᱟᱱ ᱞᱟᱭᱤᱵᱷ ᱫᱩᱱᱤᱭᱟᱹ ᱢᱮᱱᱛᱮ ᱟᱨᱦᱚᱸ ᱱᱟᱣᱟᱱᱟᱜ ᱪᱮᱱᱮᱞ ᱮ ᱟᱹᱜᱩ ᱟᱠᱟᱫᱼᱟ, ᱟᱨ ᱚᱱᱟ ᱨᱮᱦᱚᱸ ᱟᱵᱚ ᱵᱟᱨᱮᱛᱮ ᱟᱹᱰᱤ ᱵᱟᱹᱲᱤᱡ ᱮ ᱨᱚᱲᱮᱫ ᱠᱟᱱᱟ᱾ ᱵᱚᱱ ᱵᱩᱡᱷᱟᱹᱣ ᱫᱟᱲᱮᱭᱟᱜᱼᱟ ᱢᱮᱱᱛᱮ ᱱᱩᱭ ᱞᱮᱠᱟᱱ ᱦᱚᱲ ᱜᱮ ᱟᱵᱚ ᱥᱚᱢᱟᱡᱽ ᱨᱮ ᱞᱟᱜᱟ ᱞᱟᱹᱲᱦᱟᱹᱭ ᱨᱮᱭᱟᱜ ᱠᱚ ᱠᱩᱨᱩᱢᱩᱴᱩᱭᱮᱫ ᱠᱟᱱᱟ᱾ ᱚᱱᱟᱛᱮ ᱱᱩᱭᱟᱜ ᱜᱩᱨᱤᱡ ᱵᱚᱦᱚᱜ ᱵᱟᱝ ᱥᱟᱯᱷᱟᱜ ᱠᱟᱱ ᱛᱟᱭᱟ᱾ ᱟᱨ ᱱᱤᱭᱟᱹ ᱠᱚ ᱵᱷᱤᱰᱤᱭᱳ ᱱᱚᱝᱠᱟ ᱱᱚᱝᱠᱟ ᱠᱟᱛᱷᱟᱭ ᱟᱹᱜᱩᱭᱮᱫ ᱠᱟᱱᱟ, ᱟᱨ ᱟᱨᱦᱚᱸ ᱱᱚᱣᱟ ᱠᱷᱟᱹᱛᱤᱨ ᱛᱮ ᱟᱨᱦᱚᱸ ᱮᱴᱟᱜ ᱠᱚ, ᱡᱮᱥᱮ ᱟᱨᱦᱚᱸ ᱱᱚᱣᱟ ᱱᱟᱠᱷᱟ ᱱᱩᱭ ᱵᱚᱱ ᱧᱮᱞ ᱫᱟᱲᱮᱭᱟᱭ ᱠᱟᱱᱟ, ᱱᱩᱭ ᱞᱩᱸᱰᱩ ᱵᱟᱵᱟ ᱦᱚᱲ, ᱱᱩᱭ ᱦᱚᱸ ᱟᱵᱚ ᱤᱥᱟᱹᱭ ᱦᱚᱲ ᱵᱟᱨᱮᱛᱮ ᱟᱹᱰᱤ ᱵᱟᱹᱲᱤᱡ ᱠᱟᱛᱷᱟᱭ ᱢᱮᱱ ᱠᱟᱜᱼᱟ, ᱢᱮᱱ ᱫᱟᱲᱮᱭᱟᱜᱼᱟ᱾ ᱟᱨᱮ ᱢᱮᱱᱮᱫ ᱠᱟᱱᱟ, ᱢᱮᱱᱫᱟ ᱠᱟᱴᱴᱟᱨ ᱤᱥᱟᱹᱭ ᱠᱚ ᱚᱞᱪᱤᱠᱤ ᱫᱚᱠᱚ ᱵᱤᱨᱳᱫᱷᱮᱫ ᱠᱟᱱᱟ, ᱢᱮᱱᱠᱷᱟᱱ ᱚᱞᱪᱤᱠᱤ ᱠᱷᱚᱱ ᱟᱵᱚ ᱱᱚᱛᱮ ᱤᱥᱟᱹᱭ ᱵᱤᱥᱣᱟᱹᱥᱤ ᱟᱨ ᱫᱷᱚᱨᱚᱢ ᱥᱮᱫ ᱠᱟᱛᱷᱟ ᱠᱤᱱ ᱟᱹᱜᱩᱭᱮᱫᱟ᱾ ᱱᱩᱠᱤᱱ ᱫᱷᱚᱨᱚᱢ ᱥᱮᱫ ᱠᱟᱛᱷᱟ ᱠᱤᱱ ᱟᱹᱜᱩᱭᱮᱫᱟ ᱟᱨ ᱫᱷᱚᱨᱚᱢ ᱵᱟᱨᱮᱛᱮ ᱟᱹᱰᱤ ᱦᱚᱲ ᱞᱟᱜᱟ ᱞᱟᱹᱲᱦᱟᱹᱭ ᱨᱮᱭᱟᱜ ᱠᱤᱱ ᱠᱩᱨᱩᱢᱩᱴᱩᱭᱮᱫ ᱠᱟᱱᱟ᱾ ᱱᱩᱠᱤᱱ ᱜᱩᱨᱤᱡ ᱵᱚᱦᱚᱜ ᱵᱚᱱ ᱧᱮᱞ ᱫᱟᱲᱮᱭᱟᱠᱤᱱᱟ ᱢᱮᱱᱛᱮ᱾ ᱟᱫᱚ ᱚᱱᱟ ᱤᱭᱟᱹᱛᱮ ᱟᱞᱚᱯᱮ ᱵᱚᱛᱚᱨᱚᱜ ᱛᱟᱵᱚᱱᱟ᱾ ᱟᱨ ᱫᱮᱞᱟ ᱱᱤᱛᱚᱜ ᱱᱟᱥᱮᱭᱟᱜ ᱠᱷᱟᱴᱚ ᱛᱮ ᱵᱟᱭᱵᱮᱞ ᱥᱮᱫ ᱠᱷᱚᱱ ᱠᱟᱛᱷᱟ ᱵᱚᱱ ᱟᱸᱡᱚᱢᱟ᱾ ᱠᱷᱟᱴᱚ ᱛᱮᱧ ᱯᱟᱲᱦᱟᱣ ᱛᱟᱵᱚᱱᱟ ᱨᱳᱢᱤᱭᱳ ᱨᱮᱭᱟᱜ 16 ᱦᱟᱹᱴᱤᱧ, ᱚᱱᱟ ᱨᱮᱭᱟᱜ 20 ᱠᱟᱹᱞᱤ ᱨᱮᱭᱟᱜ ᱤᱧ ᱯᱟᱲᱦᱟᱣ ᱟᱸᱡᱚᱢ ᱛᱟᱵᱚᱱᱟ᱾ ᱫᱷᱮᱭᱟᱱ ᱛᱮ ᱟᱨ ᱢᱚᱡᱽ ᱛᱮᱵᱚᱱ ᱟᱸᱡᱚᱢᱟ, ᱤᱥᱠᱮ ᱵᱟᱫ ᱟᱨᱦᱚᱸ ᱞᱟᱦᱟ ᱥᱮᱫ ᱵᱚᱱ ᱜᱟᱞᱢᱟᱨᱟᱜᱼᱟ ᱢᱮᱱᱛᱮ᱾ ᱪᱚᱞᱚ, ᱵᱟᱭᱵᱮᱞ ᱥᱮᱫ ᱠᱷᱚᱱ ᱵᱚᱱ ᱟᱸᱡᱚᱢᱟ᱾ ᱨᱳᱢᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ, 16 ᱦᱟᱹᱴᱤᱧ ᱟᱨ 20 ᱠᱟᱹᱞᱤ ᱨᱮᱭᱟᱜ ᱤᱧ ᱯᱟᱲᱦᱟᱣ ᱛᱟᱵᱚᱱᱟ, ᱫᱷᱮᱭᱟᱱ ᱛᱮᱵᱚᱱ ᱟᱸᱡᱚᱢᱟ ᱡᱚᱛᱚ ᱠᱚ᱾ ᱟᱨ ᱥᱩᱞᱩᱠ ᱨᱮᱱ ᱤᱥᱚᱨ ᱫᱚ ᱩᱥᱟᱹᱨᱟ ᱜᱮ ᱟᱯᱮᱭᱟᱜ ᱡᱟᱸᱜᱟ ᱞᱟᱛᱟᱨ ᱨᱮ ᱥᱚᱭᱛᱟᱱᱮ ᱞᱮᱵᱮᱫ ᱜᱟᱸᱡᱟᱣᱮᱭᱟ᱾ ᱟᱵᱚᱨᱮᱱ ᱯᱨᱚᱵᱷᱩ ᱡᱤᱥᱩ ᱨᱮᱭᱟᱜ ᱫᱟᱭᱟ ᱟᱯᱮ ᱛᱩᱞᱩᱡ ᱛᱟᱦᱮᱱ ᱢᱟ᱾ ᱱᱤᱭᱟᱹ ᱥᱚᱱᱚᱛ ᱵᱟᱭᱵᱮᱞ ᱯᱟᱲᱦᱟᱣ ᱨᱮ ᱟᱵᱚᱨᱮᱱ ᱥᱤᱥᱤᱨᱡᱟᱹᱣ ᱤᱥᱚᱨ ᱵᱟᱵᱟᱣᱟᱜ ᱢᱚᱦᱤᱢᱟ ᱥᱟᱨᱦᱟᱣ ᱦᱩᱭᱩᱜ ᱟᱨ ᱟᱵᱚ ᱥᱟᱱᱟᱢ ᱠᱚ ᱜᱚᱲᱚ ᱫᱟᱲᱮ ᱥᱚᱠᱛᱤ ᱵᱷᱚᱨᱮ ᱮᱢᱟ ᱵᱚᱱ ᱢᱟ᱾ ᱟᱨ ᱛᱚᱵᱮ ᱫᱮᱞᱟ ᱱᱤᱛᱚᱜ ᱞᱟᱦᱟ ᱥᱮᱫ ᱵᱚᱱ ᱜᱟᱛᱮᱜᱼᱟ᱾ ᱱᱚᱰᱮ ᱟᱹᱰᱤ ᱢᱚᱡᱽ ᱜᱟᱞᱢᱟᱨᱟᱜᱼᱟ, ᱟᱹᱰᱤ ᱢᱚᱡᱽ ᱮ ᱞᱟᱹᱭ ᱠᱮᱫᱟ ᱱᱚᱰᱮ᱾ ᱢᱮᱱᱠᱷᱟᱱ ᱵᱚᱛᱚᱨᱚᱜ ᱨᱮᱭᱟᱜ ᱡᱟᱦᱟᱱ ᱞᱮᱠ ᱵᱟᱝ ᱠᱟᱱᱟ᱾ ᱟᱵᱚᱨᱮᱱ ᱥᱩᱞᱩᱠ ᱨᱮᱱ ᱤᱥᱚᱨ ᱫᱚ ᱥᱟᱭᱛᱟᱱ ᱟᱹᱰᱤ ᱩᱥᱟᱹᱨᱟ ᱜᱮ ᱟᱭᱟᱜ ᱡᱟᱸᱜᱟ ᱞᱟᱛᱟᱨ ᱨᱮ ᱢᱟᱱᱮ ᱞᱮᱵᱮᱫ ᱜᱟᱸᱡᱟᱣᱮᱭᱟ᱾ ᱟᱨ ᱱᱩᱭ ᱞᱮᱠᱟᱱ ᱦᱚᱲ ᱜᱮ ᱞᱟᱜᱟ ᱞᱟᱹᱲᱦᱟᱹᱭ ᱨᱮᱭᱟᱜ ᱠᱚ ᱠᱩᱨᱩᱢᱩᱴᱩᱭᱮᱫ ᱠᱟᱱᱟ, ᱢᱮᱱᱠᱷᱟᱱ ᱱᱩᱠᱩ ᱫᱚ ᱟᱹᱰᱤ ᱵᱟᱝ ᱴᱷᱤᱠ ᱠᱚ ᱠᱟᱹᱢᱤᱭᱮᱫ ᱠᱟᱱᱟ᱾ ᱢᱮᱱᱠᱷᱟᱱ ᱟᱵᱚ ᱫᱚ ᱱᱚᱣᱟ ᱫᱷᱟᱹᱨᱛᱤ ᱨᱮ ᱛᱤᱱᱟᱹᱜ ᱢᱟᱱᱣᱟ ᱠᱟᱱᱟ ᱵᱚᱱ ᱟᱨ ᱢᱟᱱᱣᱟ ᱡᱟᱹᱛ ᱨᱮ ᱥᱟᱱᱟᱢ ᱠᱚ ᱟᱵᱚ ᱫᱚ ᱫᱩᱞᱟᱹᱲ ᱟᱨ ᱫᱩᱯᱞᱟᱹᱲ ᱛᱟᱦᱮᱱ ᱟᱨ ᱥᱟᱞᱦᱟ ᱥᱩᱞᱩᱠ ᱛᱟᱦᱮᱱ ᱨᱮᱭᱟᱜ ᱞᱮᱠ ᱠᱟᱱ ᱛᱟᱵᱚᱱᱟ᱾ ᱢᱮᱱᱠᱷᱟᱱ ᱟᱹᱰᱤ ᱵᱟᱹᱲᱤᱡ ᱱᱚᱣᱟ ᱠᱚ ᱠᱟᱛᱷᱟ ᱠᱚ ᱢᱮᱱᱮᱫ ᱠᱟᱱᱟ ᱢᱮᱱᱛᱮ ᱦᱟᱱᱟ ᱫᱷᱚᱨᱚᱢ ᱟᱨ ᱱᱚᱣᱟ ᱫᱷᱚᱨᱚᱢ ᱵᱤᱪ ᱨᱮ ᱞᱟᱹᱲᱦᱟᱹᱭ ᱦᱩᱭᱩᱜᱼᱟ ᱢᱮᱱᱛᱮ᱾ ᱱᱚᱣᱟ ᱠᱚᱫᱚ ᱮᱠᱫᱚᱢ ᱟᱹᱰᱤ ᱵᱮᱠᱟᱨ ᱟᱨ ᱟᱹᱰᱤ ᱵᱟᱹᱲᱤᱡ ᱠᱟᱛᱷᱟ ᱠᱟᱱᱟ᱾ ᱢᱮᱱᱠᱷᱟᱱ ᱵᱚᱞᱮ ᱵᱚᱱ ᱵᱩᱡᱷᱟᱹᱣ ᱫᱟᱲᱮᱭᱟᱜ ᱠᱟᱱ ᱠᱷᱟᱡ ᱥᱮᱵᱚᱱ ᱦᱩᱫᱤᱥ ᱞᱮᱠᱷᱟᱡ ᱫᱚ, ᱢᱮᱱᱠᱷᱟᱱ ᱟᱵᱚ ᱫᱚ ᱡᱮᱭᱥᱮ ᱢᱤᱫ ᱦᱤᱥᱟᱹᱵ ᱛᱮ ᱢᱮᱱ ᱠᱮᱭᱟ ᱟᱹᱰᱤ ᱢᱚᱡᱽ ᱫᱩᱞᱟᱹᱲ, ᱟᱢ ᱫᱚ ᱰᱟᱹᱵᱽᱨᱟᱹ ᱥᱟᱯᱷᱟ ᱥᱮ ᱟᱹᱨᱩᱵ ᱥᱟᱯᱷᱟᱜ ᱟᱢ, ᱢᱮᱱᱠᱷᱟᱱ ᱟᱢ ᱟᱢᱟᱜ ᱡᱟᱸᱜᱟ ᱪᱮᱫ ᱞᱮᱠᱟᱢ ᱟᱹᱨᱩᱵ ᱥᱟᱯᱷᱟᱭ ᱛᱟᱢᱟ, ᱚᱱᱠᱟ ᱜᱮ ᱟᱢᱟᱜ ᱛᱤ ᱦᱚᱸᱢ ᱟᱹᱨᱩᱵ ᱥᱟᱯᱷᱟᱭ ᱛᱟᱢᱟ᱾ ᱢᱮᱱᱠᱷᱟᱱ ᱟᱢᱟᱜ ᱡᱟᱸᱜᱟ ᱪᱮᱫ ᱞᱮᱠᱟᱢ ᱫᱩᱞᱟᱹᱲᱮᱫᱼᱟ, ᱚᱱᱠᱟ ᱜᱮ ᱟᱢᱟᱜ ᱛᱤᱢ ᱫᱩᱞᱟᱹᱲᱮᱫ ᱛᱟᱢᱟ᱾ ᱟᱨ ᱥᱮ ᱟᱢᱟᱜ ᱢᱮᱫ ᱪᱮᱫ ᱞᱮᱠᱟᱢ ᱟᱹᱨᱩᱵ ᱥᱟᱯᱷᱟᱭ ᱛᱟᱢᱟ, ᱪᱮᱫ ᱞᱮᱠᱟᱢ ᱟᱢᱮᱢ ᱟᱹᱨᱩᱵ ᱥᱟᱯᱷᱟᱜᱼᱟ, ᱪᱮᱫ ᱞᱮᱠᱟᱢ ᱫᱩᱞᱟᱹᱲ ᱛᱟᱢᱟ ᱢᱮᱫ, ᱚᱱᱠᱟ ᱜᱮ ᱞᱩᱛᱩᱨ ᱠᱚᱦᱚᱸᱢ ᱟᱹᱨᱩᱵ ᱥᱟᱯᱷᱟᱭ ᱛᱟᱢᱟ ᱟᱨ ᱚᱱᱟ ᱦᱚᱸᱢ ᱫᱩᱞᱟᱹᱲ ᱛᱟᱢᱟ᱾ ᱢᱤᱫᱴᱮᱡ ᱩᱫᱟᱦᱚᱨᱚᱱ ᱦᱤᱥᱟᱹᱵ ᱛᱮᱧ ᱞᱟᱹᱭ ᱟᱵᱚᱱ ᱠᱟᱱᱟ᱾ ᱢᱮᱱ ᱠᱮᱭᱟ ᱠᱚ ᱡᱮᱭᱥᱮ ᱵᱚᱞᱮ ᱱᱚᱣᱟ ᱠᱚᱨᱮ ᱜᱮ ᱟᱵᱚ ᱫᱷᱚᱨᱚᱢ ᱵᱚᱱ ᱦᱟᱹᱴᱤᱧ ᱞᱮᱠᱷᱟᱡ, ᱡᱮᱭᱥᱮ ᱱᱚᱣᱟ ᱢᱮᱱ ᱠᱮᱭᱟ ᱦᱤᱱᱫᱩ ᱥᱮ ᱱᱚᱣᱟ ᱢᱩᱥᱞᱤᱢ ᱥᱮ ᱱᱚᱣᱟ ᱢᱮᱫ ᱫᱚ ᱢᱮᱱ ᱠᱮᱭᱟ ᱵᱚᱞᱮ ᱤᱥᱟᱹᱭ ᱥᱮ ᱱᱚᱣᱟ ᱫᱚ ᱥᱤᱠᱷ, ᱚᱱᱠᱟ ᱞᱮᱠᱟ ᱦᱩᱭᱩᱜ ᱠᱟᱱᱟ ᱢᱤᱫᱴᱮᱡ ᱩᱫᱟᱦᱚᱨᱚᱱ ᱦᱤᱥᱟᱹᱵ ᱛᱮ ᱵᱚᱞᱮ᱾ ᱟᱫᱚ ᱟᱵᱚ ᱠᱚ ᱛᱟᱞᱟᱨᱮ ᱟᱢᱟᱜ ᱦᱚᱲᱢᱚ ᱦᱟᱹᱴᱤᱧ ᱨᱮᱭᱟᱜ ᱱᱚᱣᱟ ᱠᱚ ᱡᱤᱱᱤᱥ ᱟᱢ ᱫᱚᱢ ᱫᱩᱞᱟᱹᱲ ᱛᱮᱢ ᱡᱚᱜᱟᱣ ᱡᱚᱛᱚᱱ ᱟᱨᱮᱢ ᱫᱚᱦᱚ ᱠᱮᱛᱟᱢᱟ ᱢᱮᱱᱛᱮ ᱥᱟᱱᱟᱢ ᱟᱢᱮᱢ ᱥᱟᱯᱷᱟ ᱟᱨᱮᱢ ᱫᱩᱞᱟᱹᱲᱟ᱾ ᱟᱢᱟᱜ ᱛᱤ ᱛᱤᱱᱟᱹᱜ ᱮᱢ ᱫᱩᱞᱟᱹᱲᱟ ᱤᱱᱟᱹᱜ ᱜᱮ ᱡᱟᱸᱜᱟ ᱦᱚᱸᱢ ᱫᱩᱞᱟᱹᱲ ᱛᱟᱢᱟ᱾ ᱟᱢᱟᱜ ᱛᱤ ᱪᱮᱫ ᱞᱮᱠᱟᱢ ᱥᱟᱯᱷᱟᱭᱟ ᱚᱱᱠᱟ ᱜᱮ ᱡᱟᱸᱜᱟ ᱦᱚᱸ ᱢᱚᱡᱽ ᱜᱮ ᱟᱹᱨᱩᱵ ᱥᱟᱯᱷᱟᱭ ᱛᱟᱢᱟ᱾ ᱢᱮᱫ ᱪᱮᱫ ᱞᱮᱠᱟᱢ ᱟᱹᱨᱩᱵ ᱥᱟᱯᱷᱟᱭᱟ ᱚᱱᱠᱟ ᱜᱮ ᱞᱩᱛᱩᱨ ᱠᱚᱦᱚᱸᱢ ᱟᱹᱨᱩᱵ ᱥᱟᱯᱷᱟᱭ ᱛᱟᱢᱟ᱾ ᱟᱢᱟᱜ ᱦᱚᱲᱢᱚ ᱦᱟᱹᱴᱤᱧ ᱚᱱᱠᱟ ᱜᱮ ᱢᱚᱡᱽ ᱜᱮᱢ ᱥᱟᱯᱷᱟᱭᱟ᱾ ᱚᱱᱟ ᱤᱭᱟᱹᱛᱮ ᱡᱚᱛᱚᱣᱟᱜ ᱥᱟᱯᱷᱟᱭ ᱞᱮᱠ ᱠᱟᱱᱟ᱾ ᱟᱨ ᱱᱩᱭ ᱜᱩᱨᱤᱵ ᱵᱚᱦᱚᱜ ᱵᱟᱭ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱟᱨ ᱠᱚ ᱮᱴᱟᱜ ᱠᱚ ᱱᱚᱝᱠᱟ ᱠᱚ ᱵᱮᱱᱟᱣᱮᱫ ᱠᱟᱱᱟ ᱵᱷᱤᱰᱤᱭᱳ, ᱩᱱᱠᱩ ᱩᱯᱚᱨ ᱛᱮᱦᱚᱸ ᱟᱡ ᱫᱚ ᱮᱴᱟᱜᱟᱜ ᱨᱮᱭᱟᱜ ᱫᱚ ᱵᱟᱭ ᱵᱮᱱᱟᱣ ᱫᱟᱲᱮᱭᱟᱜᱼᱟ, ᱢᱮᱱᱠᱷᱟᱱ ᱟᱡ ᱩᱯᱚᱨ ᱛᱮ ᱡᱟ ᱞᱟᱦᱟ ᱪᱟᱞᱟᱣᱮᱱ ᱵᱷᱤᱰᱤᱭᱳ ᱵᱚᱱ ᱵᱮᱱᱟᱣ ᱞᱮᱫ, ᱚᱱᱟ ᱨᱮ ᱢᱮᱱᱫᱟ, "ᱦᱮᱸ, ᱱᱚᱝᱠᱟ ᱱᱚᱝᱠᱟ ᱚᱞ ᱪᱤᱠᱤ ᱵᱤᱨᱳᱫᱷ ᱨᱮ ᱵᱚᱞᱮ ᱫᱚᱢ ᱢᱮᱱᱟᱜ ᱠᱷᱟᱡ ᱵᱮᱱᱟᱣ ᱯᱮ ᱵᱷᱤᱰᱤᱭᱳ", ᱢᱮᱱᱠᱷᱟᱱ ᱩᱱᱤ ᱫᱚ ᱚᱞ ᱪᱤᱠᱤ ᱠᱷᱚᱱ ᱫᱷᱚᱨᱚᱢ ᱛᱮ ᱟᱹᱜᱩᱭᱮᱫᱟ᱾ ᱱᱚᱜᱼᱚᱭ ᱱᱚᱣᱟ ᱢᱤᱫᱴᱮᱱ ᱟᱹᱰᱤ ᱜᱟᱞᱟᱛ, ᱟᱨ ᱩᱱᱤ ᱫᱚ ᱫᱟᱜ ᱞᱟᱜᱟᱣ ᱪᱩᱠᱟᱹᱣ ᱠᱟᱱᱟ ᱥᱳᱥᱟᱞ ᱢᱤᱰᱤᱭᱟ, ᱫᱤᱥᱚᱢ ᱦᱚᱲ ᱠᱚ ᱵᱟᱲᱟᱭ ᱠᱟᱫᱮᱭᱟ ᱢᱮᱱᱛᱮ᱾ ᱟᱨ ᱱᱩᱠᱩ ᱫᱚ ᱡᱷᱟᱲᱠᱷᱚᱸᱰ ᱨᱮᱱ ᱫᱚᱠᱚ ᱵᱟᱝ ᱠᱟᱱᱟ, ᱱᱩᱭ ᱫᱚᱭ ᱵᱟᱝ ᱠᱟᱱᱟ᱾ ᱟᱨ ᱡᱷᱟᱲᱠᱷᱚᱸᱰ ᱨᱮᱱ ᱫᱚ ᱚᱱᱠᱟ ᱫᱚ ᱵᱟᱠᱚ, ᱤᱱᱟᱹᱜ ᱦᱟᱹᱵᱤᱡ ᱛᱮ ᱵᱟᱵᱚ ᱧᱮᱞ ᱟᱠᱟᱫ ᱠᱚᱣᱟ ᱟᱨ ᱟᱹᱣᱨᱤ ᱠᱚ ᱩᱰᱩᱠᱚᱜᱼᱟ ᱢᱮᱱᱛᱮ, ᱱᱚᱝᱠᱟ ᱫᱷᱚᱨᱚᱢ ᱵᱤᱨᱳᱫᱷ ᱵᱟᱨᱮ ᱛᱮᱫᱚ᱾ ᱟᱨ ᱱᱩᱭ ᱞᱩᱸᱰᱩ ᱵᱟᱵᱟ ᱦᱚᱲ ᱦᱚᱸ, ᱱᱩᱭ ᱦᱚᱸ ᱢᱤᱫᱴᱮᱡ ᱥᱳᱥᱟᱞ ᱢᱤᱰᱤᱭᱟ ᱨᱮᱜᱮ ᱠᱚ ᱧᱩᱛᱩᱢ ᱠᱟᱫᱮᱭᱟ ᱞᱩᱸᱰᱩ ᱵᱟᱵᱟ ᱦᱚᱲ, ᱵᱟᱥᱠᱮ ᱵᱟᱹᱵᱩ ᱠᱟᱱᱟᱭ ᱢᱮᱱᱛᱮ ᱧᱩᱛᱩᱢ ᱵᱚᱱ ᱵᱟᱲᱟᱭᱟ, ᱟᱭᱟᱜ ᱪᱮᱱᱮᱞ ᱮ ᱤᱭᱟᱹ ᱟᱠᱟᱫ ᱛᱟᱭᱟ ᱥᱮ ᱟᱭᱢᱟ ᱨᱚᱠᱚᱢ ᱛᱮ ᱩᱸᱰᱩ ᱦᱚᱪᱚ ᱟᱨ ᱤᱧ ᱡᱩᱫᱤ ᱱᱩᱠᱤᱱ ᱵᱟᱨᱮᱛᱮ ᱱᱚᱝᱠᱟ ᱠᱟᱛᱷᱟᱧ ᱨᱚᱲᱮᱫ ᱠᱟᱱᱟ, ᱢᱮᱱᱠᱷᱟᱱ ᱵᱤᱥᱣᱟᱥᱤ ᱵᱚᱭᱦᱟ ᱟᱯᱮ ᱯᱮ ᱢᱮᱱ ᱠᱮᱭᱟ ᱢᱮᱱᱛᱮ ᱟᱵᱚ ᱫᱚ ᱱᱚᱝᱠᱟ ᱠᱚ ᱱᱩᱠᱩ ᱵᱟᱨᱮᱛᱮ ᱨᱚᱲ ᱨᱮᱭᱟᱜ ᱞᱮᱠ ᱵᱟᱝ ᱠᱟᱱᱟ᱾ ᱟᱵᱚ ᱵᱚᱱ ᱢᱤᱫᱴᱮᱡ ᱵᱚᱱ ᱟᱸᱡᱚᱢ ᱫᱟᱲᱮ ᱠᱮᱭᱟ ᱥᱮᱧ ᱞᱟᱹᱭ ᱫᱟᱲᱮ ᱠᱮᱵᱚᱱᱟ ᱱᱚᱰᱮ ᱱᱟᱜ ᱮ ᱞᱟᱹᱭᱮᱫ ᱠᱟᱱ ᱛᱟᱦᱮᱱᱟ ᱱᱚᱰᱮ 51, ᱦᱮᱸ, 51 ᱠᱟᱹᱞᱤ ᱨᱮ ᱱᱚᱣᱟ ᱫᱚᱭ ᱞᱟᱹᱭᱫᱟ, ᱵᱷᱟᱹᱜᱤ ᱥᱚᱢᱵᱟᱫ ᱢᱟᱛᱷᱟᱭ ᱚᱞ ᱟᱠᱟᱫ ᱞᱮᱠᱟ᱾ ᱟᱨ ᱚᱱᱟ ᱦᱟᱹᱴᱤᱧ ᱤᱧ ᱞᱟᱹᱭ ᱟᱵᱚᱱ ᱠᱟᱱᱟ, 26 ᱦᱟᱹᱴᱤᱧ ᱨᱮᱭᱟᱜ 51 ᱠᱟᱹᱞᱤ ᱨᱮ ᱱᱚᱰᱮ ᱚᱞ ᱟᱠᱟᱱᱟ᱾ ᱚᱱᱟ ᱨᱮᱭᱟᱜ ᱩᱫᱟᱦᱚᱨᱚᱱ ᱛᱮ ᱤᱧ ᱦᱚᱸ ᱱᱩᱠᱤᱱ ᱴᱷᱮᱱ ᱛᱷᱚᱲᱟ ᱜᱟᱱ ᱡᱚᱵᱟᱵ ᱥᱮ ᱨᱚᱲ ᱨᱩᱣᱟᱹᱲ ᱟᱨ ᱱᱚᱝᱠᱟᱱ ᱠᱟᱛᱷᱟᱧ ᱢᱮᱛᱟᱣ ᱠᱤᱱ ᱠᱟᱱᱟ᱾ ᱟᱨ ᱱᱚᱝᱠᱟ ᱵᱟᱹᱠᱤᱱ ᱵᱩᱡᱷᱟᱹᱣ ᱠᱷᱟᱡ ᱱᱩᱠᱤᱱᱟᱜ ᱦᱚᱸ ᱵᱚᱱ ᱦᱤᱡᱩᱜ ᱠᱟᱱ ᱫᱤᱱ ᱫᱤᱱ ᱛᱮ ᱱᱚᱝᱠᱟ ᱵᱷᱚᱸᱰᱟ ᱵᱚᱱ ᱯᱷᱩᱲᱟᱹᱣ ᱛᱟᱹᱠᱤᱱᱟ ᱱᱩᱠᱤᱱ ᱜᱩᱨᱤᱡ ᱵᱚᱦᱚᱜ ᱵᱟᱝ, ᱱᱚᱣᱟ ᱵᱷᱚᱸᱰᱟ ᱮᱠᱫᱚᱢ ᱵᱚᱱ ᱯᱷᱩᱲᱟᱹᱣ, ᱵᱚᱞᱮ ᱵᱷᱚᱸᱰᱟ ᱵᱚᱱ ᱯᱷᱩᱲᱟᱹᱣ ᱛᱟᱹᱠᱤᱱᱟ, ᱵᱚᱞᱮ ᱱᱚᱝᱠᱟ ᱵᱚᱱ ᱯᱷᱩᱲᱟᱹᱣ ᱛᱟᱹᱠᱤᱱᱟ᱾ ᱵᱟᱹᱠᱤᱱ ᱵᱩᱡᱷᱟᱹᱣ ᱠᱷᱟᱡ ᱚᱱᱟ ᱜᱩᱨᱤᱡ ᱵᱚᱦᱚᱜ ᱵᱚᱱ ᱥᱟᱯᱷᱟᱭ ᱛᱟᱹᱠᱤᱱᱟ᱾ ᱟᱫᱚ ᱚᱱᱟᱛᱤᱧ ᱢᱮᱱ ᱠᱮᱭᱟ ᱵᱚᱞᱮ ᱱᱩᱠᱤᱱ ᱥᱩᱫᱷᱟᱹᱨᱚᱜ ᱞᱮᱠ ᱠᱟᱱ ᱛᱟᱹᱠᱤᱱᱟ᱾ ᱚᱱᱟᱛᱮ ᱤᱧ ᱤᱱᱟᱹᱜ ᱫᱤᱱ ᱞᱟᱦᱟ ᱨᱮᱦᱚᱸᱧ ᱢᱮᱱ ᱠᱮᱫᱟ, ᱵᱟᱭᱵᱮᱞ ᱟᱵᱮᱱ ᱯᱟᱲᱦᱟᱣ ᱵᱮᱱ, ᱟᱵᱮᱱ ᱴᱷᱮᱱ ᱱᱚᱝᱠᱟ ᱯᱚᱵᱤᱛᱨᱚ ᱵᱟᱭᱵᱮᱞ ᱯᱟᱲᱦᱟᱣ ᱵᱮᱱ, ᱡᱟ ᱩᱰᱤᱡ ᱱᱟᱥᱮᱭᱟᱜ, ᱟᱨ ᱚᱱᱠᱟ ᱟᱞᱚᱵᱮᱱ ᱨᱚᱲᱟ ᱢᱮᱱᱛᱮ᱾ ᱟᱨ ᱱᱩᱭ ᱵᱤᱨ ᱵᱟᱦᱟ ᱞᱟᱭᱤᱵᱷ ᱫᱩᱱᱤᱭᱟᱹ ᱫᱚ ᱟᱹᱰᱤ ᱜᱮ ᱤᱥᱟᱹᱭ ᱵᱤᱨᱳᱫᱷᱤ ᱠᱟᱱᱟᱭ ᱟᱨ 100 ᱜᱮᱨᱮᱱᱴᱤ ᱠᱟᱱᱟᱭ᱾ ᱟᱨ ᱱᱩᱭ ᱱᱚᱝᱠᱟ ᱜᱮ ᱡᱩᱫᱤ ᱤᱥᱟᱹᱭ ᱵᱤᱨᱳᱫᱷ ᱵᱟᱨᱮᱛᱮ ᱨᱚᱲ ᱤᱫᱤᱭᱟ, ᱛᱚᱵᱮ ᱱᱩᱭ ᱫᱚ ᱢᱤᱫ ᱫᱤᱱ ᱦᱤᱞᱳᱜ ᱟᱹᱰᱤ ᱢᱟᱨᱟᱝ ᱯᱷᱚᱞ ᱟᱨᱦᱚᱸᱭ ᱧᱟᱢᱟ᱾ ᱢᱮᱱᱠᱷᱟᱱ ᱵᱟᱭ ᱥᱩᱫᱷᱟᱹᱨ ᱞᱮᱱᱟ, ᱛᱟ ᱥᱩᱫᱷᱟᱹᱨᱚᱜ ᱞᱮᱠ ᱛᱟᱦᱮᱸ ᱠᱟᱱ ᱛᱟᱭᱟ᱾ ᱢᱮᱱᱠᱷᱟᱱ ᱚᱱᱟᱛᱮ ᱟᱵᱚ ᱫᱚ ᱥᱟᱱᱟᱢ ᱠᱚ ᱢᱤᱫ, ᱡᱚᱛᱚ ᱫᱷᱚᱨᱚᱢ ᱨᱮᱱ ᱜᱮ ᱢᱟᱱᱣᱟ ᱠᱟᱱᱟ ᱵᱚᱱ, ᱟᱨ ᱥᱟᱱᱟᱢ ᱠᱚ ᱢᱚᱸᱡᱽ ᱱᱟᱯᱟᱭ ᱫᱩᱞᱟᱹᱲ ᱫᱩᱯᱞᱟᱹᱲ ᱛᱮᱵᱚᱱ ᱛᱟᱦᱮᱱᱟ᱾ ᱟᱨ ᱡᱚᱛᱚ ᱢᱚᱸᱡᱽ ᱜᱮ, ᱡᱮᱥᱮ 10 ᱦᱩᱠᱩᱢ ᱠᱚᱨᱮ ᱦᱚᱸᱵᱚᱱ ᱧᱮᱞ ᱫᱟᱲᱮᱭᱟᱜᱼᱟ ᱢᱮᱱᱛᱮ, ᱟᱢ ᱮᱴᱟᱜ ᱦᱚᱲ ᱵᱚᱞᱮ ᱢᱚᱸᱡᱽ ᱥᱮ ᱡᱟᱦᱟᱱᱟᱜ ᱦᱟᱹᱴᱤᱧ ᱨᱮᱦᱚᱸ ᱵᱚᱱ ᱵᱟᱭᱵᱮᱞ ᱥᱮᱫ ᱠᱟᱛᱷᱟ ᱵᱚᱱ ᱟᱸᱡᱚᱢ ᱠᱟᱜᱼᱟ ᱟᱨ ᱵᱚᱱ ᱧᱮᱞ ᱠᱟᱜᱼᱟ ᱥᱮᱵᱚᱱ ᱵᱟᱲᱟᱭ ᱫᱟᱲᱮᱭᱟᱜᱼᱟ ᱢᱮᱱᱛᱮ᱾ ᱚᱱᱟᱨᱮ ᱢᱮᱱᱫᱟ, ᱟᱢ ᱟᱰᱮ ᱯᱟᱥᱮ ᱨᱮᱱ ᱦᱚᱲ ᱟᱢ ᱟᱯᱱᱟᱨ ᱞᱮᱠᱟ ᱫᱩᱞᱟᱹᱲᱮᱢ᱾ ᱟᱰᱮ ᱯᱟᱥᱮ ᱨᱮᱱ ᱢᱟᱱᱮ ᱟᱰᱮ ᱯᱟᱥᱮ ᱨᱮᱱ ᱢᱚᱛᱞᱚᱵ ᱟᱯᱱᱟᱨ ᱞᱮᱠᱟ ᱫᱩᱞᱟᱹᱲᱮᱢ, ᱵᱚᱞᱮ ᱢᱤᱫ ᱞᱮᱠᱟ ᱵᱚᱱ ᱫᱩᱞᱟᱹᱲᱟ᱾ ᱵᱚᱞᱮ ᱟᱵᱚ ᱫᱚ ᱢᱤᱫᱴᱮᱡ ᱡᱮᱥᱮ ᱩᱱᱠᱩ ᱟᱞᱟᱜᱽ, ᱟᱪᱪᱷᱟ, ᱨᱟᱡᱽᱡᱚ ᱟᱞᱟᱜᱽ ᱠᱟᱱᱟ, ᱡᱷᱟᱲᱠᱷᱚᱸᱰ, ᱵᱤᱦᱟᱨ, ᱵᱟᱝᱜᱟᱞ, ᱩᱲᱤᱥᱥᱟ, ᱢᱮᱱᱠᱷᱟᱱ ᱟᱵᱚ ᱫᱚ ᱟᱰᱮ ᱯᱟᱥᱮ ᱜᱮᱵᱚᱱ ᱯᱟᱲᱟᱣᱱᱟ ᱟᱨ ᱢᱤᱫ ᱯᱟᱹᱨᱥᱤ ᱨᱮᱱ ᱠᱟᱱᱟ ᱵᱚᱱ᱾ ᱟᱨ ᱚᱱᱟᱛᱮ ᱢᱤᱫ ᱞᱮᱠᱟ ᱵᱚᱱ ᱪᱤᱠᱟᱹᱭᱟ᱾ ᱟᱨ ᱱᱩᱠᱩ ᱫᱚᱠᱚ ᱢᱮᱱᱟ, ᱦᱮᱸ, ᱥᱮ ᱟᱹᱰᱤ ᱟᱭᱢᱟ ᱫᱚᱢ ᱵᱟᱥᱠᱮ ᱵᱟᱵᱟ ᱨᱮᱦᱚᱸ ᱮᱱ ᱦᱤᱞᱳᱜ ᱧᱮᱞ ᱦᱩᱭᱱᱟ ᱢᱤᱫ ᱫᱤᱱ, ᱛᱚ ᱩᱱᱤ ᱦᱚᱸ ᱮᱠᱫᱚᱢ ᱯᱤᱞᱪᱩ ᱵᱩᱲᱦᱤ, ᱯᱤᱞᱪᱩ ᱵᱩᱲᱦᱟ ᱢᱤᱫᱴᱮᱡ, ᱯᱤᱞᱪᱩ ᱦᱟᱲᱟᱢ ᱟᱨ ᱯᱤᱞᱪᱩ ᱵᱩᱲᱦᱤᱭᱟᱜ ᱵᱷᱤᱰᱤᱭᱳ ᱵᱟᱨᱮᱛᱮ ᱚᱱᱟ ᱡᱮᱥᱮ ᱚᱱᱟ ᱠᱚ ᱢᱮᱱᱫᱟ ᱠᱚ ᱵᱚᱞᱮ ᱮᱠᱫᱚᱢ, ᱦᱮᱸ, ᱠᱤᱛᱟᱹᱵ ᱦᱚᱸ ᱚᱱᱟ ᱦᱚᱸ ᱵᱟᱠᱚ ᱯᱟᱲᱦᱟᱣ ᱦᱚᱪᱚ ᱮᱫᱟ᱾ ᱢᱮᱱᱠᱷᱟᱱ ᱩᱱᱠᱩᱣᱟᱜ ᱱᱤᱛ ᱦᱟᱹᱵᱤᱡ ᱩᱱᱠᱩᱣᱟᱜ ᱜᱷᱟᱨᱚᱸᱡᱽ ᱠᱚᱨᱮ ᱩᱱᱠᱤᱱᱟᱜ ᱯᱷᱳᱴᱳ ᱦᱚᱸ ᱵᱟᱹᱱᱩᱜᱼᱟ ᱯᱟᱥᱮᱡ, ᱱᱚᱣᱟ ᱵᱚᱱ ᱵᱟᱲᱟᱭ ᱫᱟᱲᱮ ᱠᱮᱭᱟ ᱢᱮᱱᱛᱮ᱾ ᱟᱨ ᱱᱩᱠᱤᱱ ᱫᱚ ᱜᱩᱨᱤᱡ ᱵᱚᱦᱚᱜ ᱫᱚ ᱪᱮᱫᱟᱜ ᱤᱧ ᱢᱮᱛᱟᱣ ᱠᱤᱱᱟ? ᱜᱩᱨᱤᱡ ᱵᱚᱦᱚᱜ ᱵᱟᱠᱷᱟᱡ ᱪᱤᱞᱤ ᱢᱮᱛᱟᱣᱟᱭᱟ? ᱟᱨ ᱵᱟᱠᱷᱟᱡ ᱫᱚ ᱱᱚᱣᱟ ᱠᱚ ᱤᱧ ᱦᱚᱸ ᱨᱚᱲ ᱨᱮᱭᱟᱜ ᱞᱮᱠ ᱵᱟᱝ ᱛᱟᱦᱮᱸ ᱠᱟᱱ ᱛᱤᱧᱟ᱾ ᱟᱫᱚ ᱚᱱᱟᱛᱮ ᱛᱤᱦᱤᱧ ᱫᱚ ᱤᱱᱠᱟ ᱜᱮ, ᱟᱨ ᱡᱩᱫᱤ ᱵᱟᱹᱠᱤᱱ ᱥᱩᱫᱷᱨᱟᱹᱜ ᱠᱷᱟᱡ ᱫᱚ ᱟᱨᱦᱚᱸ ᱚᱱᱠᱟ ᱜᱮ ᱵᱷᱚᱸᱰᱟ ᱵᱚᱱ ᱯᱷᱩᱲᱟᱹᱣ ᱛᱟᱹᱠᱤᱱᱟ ᱦᱟᱸᱜ, ᱤᱥᱟᱹᱭ ᱵᱤᱨᱳᱫᱷ ᱵᱟᱨᱮᱛᱮ ᱟᱨ ᱠᱤᱱ ᱨᱚᱲ ᱠᱷᱟᱡ ᱫᱚ᱾ ᱤᱧᱟᱹᱜ ᱢᱮᱱ ᱫᱚ ᱠᱟᱱᱟ, ᱡᱚᱛᱚ ᱵᱚᱭᱦᱟ ᱢᱤᱥᱨᱟ ᱠᱚ ᱢᱤᱞᱮᱢᱤᱥᱮ ᱠᱟᱛᱮ ᱟᱨ ᱦᱤᱞᱢᱤᱞ ᱠᱟᱛᱮ ᱥᱟᱱᱟᱢ ᱠᱚ ᱥᱟᱞᱦᱟ ᱥᱩᱞᱩᱠ ᱟᱨ ᱫᱩᱞᱟᱹᱲ ᱵᱚᱱ ᱛᱟᱦᱮᱱ ᱢᱟ᱾ ᱟᱨ ᱱᱚᱝᱠᱟ ᱨᱮ ᱥᱳᱥᱟᱞ ᱢᱤᱰᱤᱭᱟ ᱨᱮ ᱱᱚᱝᱠᱟ ᱦᱟᱞ ᱵᱷᱟᱞ ᱯᱷᱟᱞᱱᱟ ᱰᱟᱥᱠᱟ ᱠᱤᱱ ᱨᱚᱲᱮᱫ ᱠᱟᱱᱟ ᱟᱨ ᱞᱟᱜᱟ ᱞᱟᱹᱲᱦᱟᱹᱭ ᱣᱟᱞᱟ ᱠᱟᱹᱢᱤ ᱠᱤᱱ ᱠᱟᱹᱢᱤᱭᱮᱫ ᱠᱟᱱᱟ ᱢᱮᱱᱛᱮ ᱥᱳᱥᱟᱞ ᱢᱤᱰᱤᱭᱟ ᱨᱮ ᱫᱷᱚᱨᱚᱢ ᱵᱟᱨᱮᱛᱮ᱾ ᱱᱚᱣᱟ ᱫᱚ ᱜᱚᱴᱟ ᱤᱭᱟᱹ ᱠᱚ ᱮᱠᱫᱚᱢ ᱦᱟᱹᱱᱤ ᱠᱷᱚᱱ ᱱᱟᱹᱭ ᱩᱥᱠᱩᱨ ᱠᱟᱛᱮ ᱠᱤᱱ ᱤᱭᱟᱹᱭᱮᱫ ᱠᱚᱣᱟ, ᱵᱚᱞᱮ ᱱᱚᱝᱠᱟ ᱵᱟᱹᱲᱤᱡ ᱠᱟᱛᱷᱟ ᱠᱤᱱ ᱢᱮᱱᱫᱟ᱾ ᱦᱟᱱᱟ ᱟᱨ ᱱᱚᱣᱟ ᱵᱟᱨᱮ ᱨᱮ, ᱦᱟᱱᱟ ᱫᱷᱚᱨᱚᱢ ᱟᱨ ᱱᱚᱣᱟ ᱫᱷᱚᱨᱚᱢ ᱵᱟᱨᱮ ᱨᱮ ᱛᱟᱯᱟᱢ ᱦᱩᱭᱩᱜᱼᱟ, ᱚᱱᱮ ᱚᱱᱠᱟ᱾ ᱟᱫᱚ ᱚᱱᱟᱛᱮ ᱟᱯᱮ ᱛᱤᱱᱟᱹᱜ ᱵᱤᱥᱣᱟᱹᱥᱤ ᱵᱚᱭᱦᱟ ᱠᱟᱱᱟ ᱯᱮ ᱥᱮ ᱟᱨ ᱟᱱᱵᱤᱥᱣᱟᱹᱥᱤ ᱵᱚᱭᱦᱟ ᱠᱚ, ᱥᱟᱱᱟᱢ ᱠᱚᱜᱮ ᱵᱚᱛᱚᱨᱚᱜ ᱨᱮᱭᱟᱜ ᱞᱮᱠ ᱵᱟᱝ ᱠᱟᱱᱟ᱾ ᱩᱱᱤ ᱡᱟᱦᱟᱸᱭ ᱚᱛ ᱟᱨ ᱫᱷᱟᱹᱨᱛᱤ ᱥᱮᱨᱢᱟ ᱥᱟᱱᱟᱢᱟᱜ ᱮ ᱥᱤᱨᱡᱟᱹᱣ ᱟᱠᱟᱫ ᱱᱚᱣᱟ ᱨᱮ, ᱩᱱᱤ ᱫᱚ ᱟᱹᱰᱤ ᱩᱥᱟᱹᱨᱟ ᱜᱮ ᱟᱭᱟᱜ ᱡᱟᱸᱜᱟ ᱞᱟᱛᱟᱨ ᱨᱮ ᱥᱚᱭᱛᱟᱱ ᱫᱚᱭ ᱞᱮᱵᱮᱫ ᱜᱟᱸᱡᱟᱣᱮᱭᱟ᱾ ᱵᱚᱱ ᱧᱮᱞ ᱫᱟᱲᱮᱭᱟᱫᱟ ᱛᱤᱦᱤᱧ ᱥᱚᱱᱚᱛ ᱵᱟᱭᱵᱮᱞ ᱥᱮᱫ ᱠᱷᱚᱱ ᱯᱟᱲᱦᱟᱣ ᱠᱮᱫ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟ ᱜᱮ, ᱟᱨᱦᱚᱸ ᱫᱟᱨᱟᱭ ᱵᱷᱤᱰᱤᱭᱳ ᱨᱮᱵᱚᱱ ᱧᱟᱯᱟᱢᱟ᱾ ᱟᱨ ᱠᱚᱢᱮᱱᱴ ᱨᱮ ᱟᱯᱮᱭᱟᱜ ᱨᱟᱭ ᱡᱟᱹᱨᱩᱲ ᱫᱚᱦᱚᱭ ᱛᱟᱵᱚᱱ ᱯᱮ, ᱟᱨ ᱥᱟᱵᱥᱠᱨᱟᱭᱤᱵ ᱦᱚᱸ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱰᱮ ᱜᱮᱧ ᱢᱩᱪᱟᱹᱫ ᱮᱫᱟ, ᱫᱟᱨᱟᱭ ᱵᱷᱤᱰᱤᱭᱳ ᱨᱮᱵᱚᱱ ᱧᱟᱯᱟᱢᱟ᱾ ᱵᱟᱭ᱾